ᱵᱤᱴᱤ, ᱱᱚᱣᱟ ᱤᱫᱤ ᱛᱚᱨᱟᱭ ᱯᱮ ᱛᱟᱵᱚ, ᱱᱚᱣᱟ ᱫᱚ ᱚᱞᱪᱤᱠᱤ ᱪᱮᱫᱚᱜ ᱵᱟᱠᱷᱨᱟ ᱯᱮ, ᱟᱯᱮ ᱦᱟᱹᱴᱤᱧ ᱟᱞᱚᱯᱮ ᱦᱚᱨᱚᱵᱚᱨᱚᱜᱼᱟ᱾ ᱱᱚᱣᱟ ᱫᱚ ᱚᱞᱪᱤᱠᱤ ᱡᱚᱛᱚ ᱦᱚᱲ ᱵᱚ ᱪᱮᱫᱚᱜᱼᱟ, ᱚᱱᱟ ᱠᱷᱟᱹᱛᱤᱨ ᱱᱚᱣᱟ ᱫᱚᱞᱮ ᱦᱟᱹᱴᱤᱧᱮᱜᱼᱟ, ᱦᱮᱞᱟ᱾ ᱦᱚᱸ, ᱦᱳᱭ, ᱜᱮᱞᱮ ᱵᱤᱞᱤᱭᱟ, ᱚᱱᱟ ᱠᱷᱟᱹᱛᱤᱨ ᱡᱚᱛᱚ ᱦᱚᱲ ᱵᱚ ᱚᱞᱚᱜᱼᱟ, ᱡᱚᱛᱚ ᱦᱚᱲ ᱛᱮᱵᱚ ᱪᱮᱫᱚᱜᱼᱟ᱾ ᱫᱟᱹᱭ ᱛᱮᱠᱚ, ᱱᱟᱛᱮ ᱟᱸᱡᱚᱢ ᱯᱮ, ᱤᱧᱟᱹᱜ ᱪᱤᱴᱷᱤ ᱥᱟᱠᱟᱢ ᱤᱫᱤ ᱛᱚᱨᱟᱭ ᱯᱮ᱾ ᱱᱚᱣᱟ ᱫᱚ ᱚᱞᱪᱤᱠᱤ ᱪᱤᱴᱷᱤ ᱥᱟᱠᱟᱢ ᱠᱟᱱᱟ, ᱚᱞᱪᱤᱠᱤ ᱪᱮᱫᱚᱜ ᱞᱟᱹᱜᱤᱫ ᱤᱧ ᱦᱟᱹᱴᱤᱧᱮᱜᱼᱟ, ᱦᱮᱞᱟ᱾ ᱟᱨ ᱚᱲᱟᱜ ᱨᱮ ᱚᱠᱚᱭ ᱢᱟᱹᱭ ᱠᱚ, ᱵᱟᱹᱵᱩ ᱠᱚ, ᱜᱤᱫᱽᱨᱟᱹ ᱠᱚ ᱢᱮᱱᱟᱜ ᱠᱚᱣᱟ, ᱡᱚᱛᱚ ᱦᱚᱲ ᱛᱮ ᱚᱞᱪᱤᱠᱤ ᱵᱚ ᱪᱮᱫᱚᱜᱼᱟ ᱟᱨ ᱜᱮᱞᱮ ᱵᱤᱞᱤᱭᱟᱵᱚ᱾ ᱵᱤᱴᱤ ᱛᱮᱠᱚ, ᱱᱚᱣᱟ ᱪᱤᱴᱷᱤ ᱥᱟᱠᱟᱢ ᱛᱤᱧ ᱤᱫᱤ ᱛᱚᱨᱟᱭ ᱯᱮ, ᱱᱚᱣᱟ ᱫᱚ ᱚᱞᱪᱤᱠᱤ ᱪᱮᱫᱚᱜ ᱵᱟᱠᱷᱨᱟᱧ ᱦᱟᱹᱴᱤᱧᱮᱜᱼᱟ᱾ ᱯᱷᱨᱤ ᱜᱮᱭᱟ, ᱪᱮᱫ ᱠᱚᱥᱴ ᱪᱮᱫ ᱦᱚᱸ ᱵᱟᱭ ᱯᱟᱲᱟᱜ ᱠᱟᱱᱟ᱾ ᱱᱚᱜᱼᱚᱭ ᱥᱟᱵ ᱯᱮ᱾ ᱱᱟ, ᱱᱟ, ᱵᱤᱴᱤ, ᱟᱞᱚᱢ ᱦᱚᱨᱚᱵᱚᱨᱚᱜᱼᱟ᱾ ᱱᱚᱜᱼᱚᱭ ᱚᱞᱪᱤᱠᱤ ᱯᱩᱱᱭᱟᱹ ᱞᱮᱝᱜᱩᱭᱮᱡᱽ ᱛᱮ ᱢᱮᱱᱟᱜᱼᱟ, ᱯᱩᱱᱭᱟᱹ ᱞᱮᱝᱜᱩᱭᱮᱡᱽ ᱛᱮ ᱢᱮᱱᱟᱜᱼᱟ, ᱟᱨᱟᱢ ᱛᱮ ᱪᱮᱫᱚᱜ ᱯᱮ ᱵᱟᱹᱵᱩ, ᱱᱚᱣᱟ ᱚᱞᱪᱤᱠᱤ᱾ ᱦᱚᱸ᱾ ᱡᱚᱦᱟᱨ ᱜᱮ ᱥᱟᱱᱟᱢ ᱠᱚ, ᱤᱧ ᱜᱮ ᱵᱤᱯᱚᱫ ᱵᱟᱥᱠᱮ᱾ ᱚᱞᱪᱤᱠᱤ ᱫᱩᱞᱟᱹᱲᱤᱭᱟᱹ ᱱᱚᱰᱮᱧ ᱥᱮᱴᱮᱨ ᱟᱠᱟᱱᱟ ᱡᱟᱨᱯᱟ ᱡᱟᱦᱮᱨ ᱛᱮ᱾ ᱟᱹᱰᱤ ᱪᱮᱦᱨᱟ ᱢᱤᱫᱴᱟᱝ ᱯᱨᱳᱜᱨᱟᱢ ᱱᱚᱰᱮ ᱵᱚᱱ ᱧᱮᱞ ᱫᱟᱲᱮᱭᱟᱜ ᱠᱟᱱᱟ᱾ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱟᱹᱰᱤ ᱱᱟᱯᱟᱭ ᱵᱮᱵᱚᱥᱛᱷᱟ ᱠᱚᱨᱟᱣ ᱦᱩᱭ ᱟᱠᱟᱱᱟ᱾ ᱱᱤᱥᱪᱤᱱᱛ ᱵᱷᱟᱵᱽᱨᱮ ᱟᱹᱠᱤᱱᱟᱜ ᱯᱨᱚᱭᱟᱥ ᱟᱞᱮ ᱢᱟᱲᱟᱝ ᱥᱮᱫ ᱤᱫᱤ ᱞᱮᱭᱟ᱾ ᱱᱚᱣᱟ ᱥᱟᱱᱛᱟᱲᱤ ᱠᱚᱢᱤᱭᱩᱱᱤᱴᱤ ᱡᱟᱦᱟᱸ ᱚᱞᱪᱤᱠᱤ ᱢᱮᱱᱟᱜᱼᱟ, ᱚᱱᱟ ᱤᱫᱤ ᱠᱟᱛᱮ ᱟᱞᱮ ᱟᱹᱰᱤ ᱨᱟᱹᱥᱠᱟᱹ ᱢᱮᱱᱟᱜ ᱞᱮᱭᱟ᱾ ᱱᱚᱜᱼᱚ ᱱᱚᱝᱠᱟ ᱡᱩᱫᱤ ᱥᱩᱵᱤᱫᱷᱟ ᱛᱟᱦᱮᱱᱟ, ᱱᱤᱥᱪᱤᱱᱛ ᱵᱷᱟᱵᱽᱨᱮ ᱱᱚᱣᱟ ᱚᱞᱪᱤᱠᱤ ᱟᱹᱰᱤ ᱢᱟᱲᱟᱝ ᱛᱮ ᱨᱟᱠᱟᱵᱼᱟ᱾ ᱨᱟᱦᱟ ᱨᱟᱦᱞᱟ ᱨᱮ ᱥᱮᱴᱮᱨᱚᱜ ᱯᱮ, ᱵᱟᱨ ᱯᱚᱫ ᱵᱟᱲᱟᱭ ᱡᱚᱝ ᱯᱮ᱾ ᱚᱞ ᱪᱤᱠᱤ ᱛᱮ ᱫᱤᱥᱚᱢᱮ ᱛᱚᱞᱟ, ᱟᱵᱚ ᱵᱚ ᱵᱮᱵᱷᱟᱨ ᱠᱷᱟᱱ᱾ ᱜᱩᱨᱩᱞᱟᱹ ᱜᱩᱨᱩᱞᱤ ᱫᱤᱥᱚᱢ ᱜᱚᱴᱟ, ᱚᱞ ᱪᱤᱠᱤ ᱵᱚ ᱯᱟᱥᱱᱟᱣ᱾ ᱡᱟᱱᱟᱢ ᱟᱲᱟᱝ ᱨᱟᱲᱟᱝ ᱨᱟᱲᱟᱝ, ᱚᱞ ᱪᱤᱠᱤ ᱛᱮ ᱚᱞ ᱢᱮ᱾ ᱡᱚᱦᱟᱨ ᱜᱮ, ᱟᱹᱞᱤᱧᱟᱜ ᱧᱩᱛᱩᱢ ᱦᱩᱭᱩᱜ ᱠᱟᱱᱟ ᱵᱤᱥᱥᱚᱱᱟᱛᱷ ᱢᱩᱨᱢᱩ᱾ ᱟᱹᱛᱩ ᱫᱚ ᱦᱩᱭᱩᱜ ᱠᱟᱱᱟ ᱥᱤᱫᱟᱹᱲᱤ, ᱢᱟᱱᱮ ᱛᱤᱨᱤᱝ ᱥᱩᱨ ᱨᱮ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣᱟ, ᱟᱯᱮ ᱡᱩᱣᱟᱹᱱ ᱠᱚᱲᱟ ᱠᱚᱯᱮ ᱪᱷᱩᱴᱟᱹᱣ ᱟᱠᱟᱱᱟ ᱚᱞᱪᱤᱠᱤ ᱯᱨᱚᱪᱟᱨ ᱞᱟᱹᱜᱤᱫ ᱛᱮ᱾ ᱱᱤᱛᱚᱜ ᱞᱮᱠᱟᱱ ᱥᱚᱢᱚᱭ ᱨᱮ ᱟᱹᱰᱤ ᱡᱳᱨ ᱞᱟᱹᱠᱛᱤᱜ ᱠᱟᱱ ᱜᱮᱭᱟ᱾ ᱟᱨ ᱚᱞᱪᱤᱠᱤ ᱫᱚ ᱟᱹᱞᱤᱧ ᱫᱚ ᱟᱹᱰᱤ ᱜᱤᱫᱽᱨᱟᱹ ᱠᱷᱚᱱ ᱜᱮᱞᱤᱧ ᱪᱮᱫ ᱟᱠᱟᱫ ᱛᱟᱦᱮᱸ ᱫᱚ, ᱟᱨ ᱱᱤᱛᱚᱜ ᱟᱹᱰᱤ ᱡᱳᱨ ᱞᱤᱧ ᱥᱟᱯᱳᱨᱴᱟ, ᱟᱨ ᱟᱹᱰᱤ ᱨᱟᱹᱥᱠᱟᱹ ᱞᱤᱧ ᱵᱩᱡᱷᱟᱹᱣᱟ᱾ ᱡᱟᱦᱟᱸ ᱜᱮ ᱡᱩᱫᱤ ᱱᱚᱝᱠᱟ ᱚᱞᱪᱤᱠᱤ ᱪᱮᱛᱟᱱ ᱨᱮ ᱠᱚ ᱪᱷᱩᱴᱟᱹᱣ ᱟᱠᱟᱱᱟ, ᱟᱨ ᱵᱟᱠᱷᱟᱱ ᱢᱟᱲᱟᱝ ᱥᱮᱫ ᱞᱟᱦᱟᱱᱛᱤ ᱨᱮᱭᱟᱜ ᱠᱚ ᱠᱟᱹᱢᱤ ᱨᱮᱠᱚ ᱞᱟᱜᱟᱣ ᱟᱠᱟᱱᱟ, ᱩᱱᱠᱩ ᱫᱚ ᱟᱹᱰᱤ ᱟᱹᱰᱤ ᱞᱤᱧ ᱥᱟᱨᱦᱟᱣ ᱠᱚᱣᱟ᱾ ᱟᱨ ᱟᱹᱞᱤᱧ ᱦᱚᱸ ᱵᱷᱩᱵᱽᱱᱮᱥᱚᱨ ᱟᱥᱮᱠᱟ ᱨᱤᱱᱤᱡ ᱢᱤᱫᱴᱟᱝ ᱢᱮᱢᱵᱟᱨ ᱠᱟᱱ ᱜᱮᱭᱟᱞᱤᱧ, ᱞᱟᱭᱤᱯᱷ ᱢᱮᱢᱵᱟᱨ ᱠᱟᱱ ᱜᱮᱭᱟᱞᱤᱧ᱾ ᱟᱫᱚ ᱟᱞᱮ ᱦᱚᱸ ᱞᱮ ᱠᱟᱹᱢᱤ ᱠᱟᱱ ᱜᱮᱭᱟ ᱱᱚᱣᱟ ᱯᱨᱚᱪᱟᱨ ᱞᱟᱹᱜᱤᱫ ᱛᱮ᱾ ᱵᱷᱩᱵᱽᱱᱮᱥᱚᱨ ᱢᱟᱱᱮ ᱥᱩᱨ ᱠᱚᱨᱮ ᱡᱟᱦᱟᱸ ᱛᱤᱱᱟᱹᱜ ᱟᱹᱛᱩ ᱠᱚ ᱢᱮᱱᱟᱜᱼᱟ, ᱵᱟᱠᱷᱟᱱ ᱡᱷᱩᱯᱲᱤ ᱠᱚ ᱢᱮᱱᱟᱜᱼᱟ, ᱚᱱᱟ ᱠᱚᱨᱮ ᱪᱟᱞᱟᱣ ᱠᱟᱛᱮ ᱜᱤᱫᱽᱨᱟᱹ ᱠᱚ ᱪᱮᱫ ᱟᱠᱚ ᱠᱟᱱᱟ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱟᱠᱚ ᱦᱚᱸᱠᱚ ᱟᱠᱥᱮᱯᱴᱮᱜᱼᱟ᱾ ᱤᱱᱟᱹᱜ ᱜᱮᱞᱤᱧ ᱢᱮᱱᱟ᱾ ᱟᱨ ᱫᱚᱦᱲᱟ ᱞᱤᱧ ᱥᱟᱨᱦᱟᱣ ᱯᱮᱭᱟ ᱟᱯᱮ ᱥᱟᱱᱟᱢ ᱠᱚᱲᱟ ᱠᱚ ᱡᱟᱦᱟᱸ ᱯᱮ ᱪᱷᱩᱴᱟᱹᱣ ᱟᱠᱟᱱᱟ᱾ ᱟᱹᱰᱤ ᱟᱹᱰᱤ ᱡᱚᱦᱟᱨ᱾ ᱤᱧ ᱫᱚ ᱱᱟᱦᱟᱜ ᱞᱚᱠᱷᱚᱱ ᱵᱮᱥᱨᱟ, ᱟᱨ ᱱᱚᱣᱟ ᱟᱥᱮᱠᱟ ᱵᱨᱟᱧᱪ ᱵᱷᱩᱵᱽᱱᱮᱥᱚᱨ ᱨᱤᱱᱤᱡ ᱢᱟᱱᱮ ᱞᱟᱭᱤᱯᱷ ᱢᱮᱢᱵᱟᱨ ᱠᱟᱹᱱᱟᱹᱧ, ᱟᱨ ᱡᱟᱭᱨᱮᱛ ᱦᱤᱥᱟᱹᱵ ᱛᱮ ᱢᱤᱱᱟᱹᱧᱟ ᱱᱤᱛᱚᱜ ᱫᱚ᱾ ᱟᱨ ᱟᱞᱮ ᱫᱚ ᱱᱚᱣᱟ ᱚᱞ ᱪᱤᱠᱤ ᱫᱚ ᱯᱟᱥᱱᱟᱣ ᱤᱭᱟᱹ ᱠᱚᱨᱮ ᱫᱚ, ᱯᱨᱚᱪᱟᱨ ᱯᱟᱥᱱᱟᱣ ᱠᱚᱨᱮ ᱫᱚ ᱟᱹᱰᱤ ᱜᱟᱱ ᱞᱮ ᱠᱟᱹᱢᱤ ᱠᱟᱱᱟ, ᱠᱩᱨᱩᱢᱩᱴᱩ ᱟᱠᱟᱫ ᱞᱮ ᱜᱚᱴᱟ ᱯᱟᱲᱟ᱾ ᱡᱟᱦᱟᱸ ᱛᱤᱱᱟᱹᱜ ᱜᱮ ᱱᱚᱰᱮ ᱢᱮᱱᱟᱜ ᱵᱚᱱᱟ ᱟᱵᱚ ᱟᱹᱛᱩ ᱠᱚ, ᱚᱱᱟ ᱠᱚᱨᱮ ᱦᱚᱸ ᱚᱱᱟ ᱤᱛᱩᱱ ᱟᱥᱲᱟ ᱠᱚᱞᱮ ᱚᱱᱟ ᱞᱮ ᱠᱷᱩᱞᱟᱹᱣ ᱟᱠᱟᱫᱼᱟ᱾ ᱟᱨ ᱚᱱᱟ ᱵᱟᱨ ᱫᱷᱟᱣ ᱜᱟᱱ ᱫᱚ ᱚᱱᱟ ᱵᱤᱱᱤᱰ ᱦᱩᱭ ᱟᱠᱟᱱᱟ, ᱞᱟᱛᱟᱨ ᱪᱟᱱᱟᱪ ᱟᱨ ᱪᱮᱛᱟᱱ ᱪᱟᱱᱟᱪ ᱦᱩᱭ ᱟᱠᱟᱱᱟ, ᱟᱨ ᱟᱹᱰᱤ ᱵᱮᱥ ᱠᱚ ᱚᱱᱟ ᱨᱮᱡᱟᱞᱴ ᱟᱠᱟᱫ ᱠᱚ᱾ ᱚᱱᱟᱛᱮ ᱱᱚᱣᱟ ᱫᱚ ᱟᱞᱮ ᱜᱮᱞᱮ ᱥᱟᱯᱳᱨᱴᱮᱜᱼᱟ, ᱟᱞᱮ ᱜᱮᱞᱮ ᱚᱱᱟ ᱞᱮ ᱯᱟᱥᱱᱟᱣᱮᱜᱼᱟ ᱞᱮ᱾ ᱟᱨ ᱚᱞ ᱪᱤᱠᱤ ᱫᱚ ᱟᱵᱚᱣᱟᱜ ᱠᱟᱱᱟ, ᱟᱨ ᱟᱵᱚ ᱫᱚᱵᱚᱱ ᱥᱟᱯᱳᱨᱴ ᱜᱮᱭᱟᱵᱚᱱ᱾ ᱟᱨ ᱟᱥᱮᱠᱟ ᱦᱤᱥᱟᱹᱵ ᱛᱮ ᱟᱞᱮ ᱢᱟᱱᱮ 100% ᱠᱷᱚᱱ ᱢᱳᱨ ᱫᱮᱱ 100% ᱥᱟᱯᱳᱨᱴ ᱟᱞᱮ᱾ ᱟᱨ ᱡᱮᱢᱚᱱ ᱛᱮ ᱟᱵᱚᱣᱟᱜ ᱫᱚ ᱥᱟᱠᱥᱮᱥᱯᱷᱩᱞ ᱦᱩᱭᱩᱜ ᱢᱟ, ᱚᱱᱟ ᱜᱮ ᱦᱩᱭᱩᱜ ᱠᱟᱱᱟ ᱟᱵᱚᱭᱤᱡ ᱢᱟᱱᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱱᱮᱦᱚᱨ ᱟᱨ ᱟᱨᱫᱟᱥ, ᱟᱹᱠᱤᱱᱟᱜ ᱟᱥᱤᱨᱵᱟᱫᱽ ᱛᱟᱦᱮᱱ ᱢᱟ ᱟᱵᱚᱣᱟᱜ᱾ ᱢᱟ ᱛᱚᱵᱮ ᱡᱚᱦᱟᱨ ᱜᱮ᱾ ᱟᱹᱞᱤᱧ ᱫᱚ ᱪᱷᱚᱴᱨᱟᱭ ᱦᱮᱢᱵᱨᱚᱢ, ᱟᱹᱛᱩ ᱯᱮᱴᱟᱥᱟᱞ, ᱠᱚᱯᱛᱤᱯᱚᱫᱟ ᱵᱞᱚᱠ, ᱡᱮᱞᱟ ᱢᱚᱭᱩᱨᱵᱷᱚᱸᱡᱽ᱾ ᱟᱹᱞᱤᱧ ᱚᱞᱪᱤᱠᱤ ᱞᱤᱧ ᱵᱟᱰᱟᱭᱟ, ᱚᱞᱪᱤᱠᱤ ᱞᱤᱧ ᱫᱩᱞᱟᱹᱲᱟᱜᱼᱟ᱾ ᱟᱨ ᱛᱮᱦᱮᱧ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱱᱚᱣᱟ ᱵᱷᱩᱵᱽᱱᱮᱥᱚᱨ ᱡᱟᱨᱯᱟ ᱡᱟᱦᱮᱨ ᱦᱮᱡ ᱠᱟᱛᱮ᱾ ᱚᱱᱟᱛᱮ ᱟᱹᱞᱤᱧ ᱢᱟᱨᱟᱝ ᱵᱩᱨᱩ ᱴᱷᱮᱱ ᱞᱤᱧ ᱱᱮᱦᱚᱨᱚᱜ ᱠᱟᱱᱟ, ᱡᱚᱛᱚ ᱠᱚᱜᱮ ᱥᱩᱠ ᱥᱟᱶᱟᱨ ᱨᱮᱠᱚ ᱛᱟᱦᱮᱱ ᱢᱟ, ᱨᱟᱹᱥᱠᱟᱹ ᱨᱮᱠᱚ ᱛᱟᱦᱮᱱ ᱢᱟ᱾ ᱟᱨ ᱵᱟᱨ ᱯᱚᱫ ᱠᱟᱛᱷᱟ ᱠᱟᱹᱴᱤᱡ ᱞᱤᱧ ᱞᱟᱹᱭ ᱧᱚᱜᱮᱜᱼᱟ ᱚᱞᱪᱤᱠᱤ ᱵᱤᱥᱚᱭ ᱛᱮ᱾ ᱚᱱᱟ ᱫᱚ ᱢᱟᱱᱮ ᱥᱮᱨᱮᱧ ᱠᱟᱱᱟ᱾ ᱟᱫᱚ ᱟᱹᱞᱤᱧ ᱫᱚ ᱨᱟᱦᱟ ᱫᱚ ᱱᱟᱦᱟᱜ ᱵᱟᱹᱞᱤᱧ ᱢᱮᱱᱟ, ᱠᱷᱟᱹᱞᱤ ᱢᱚᱪᱟᱛᱮ ᱨᱚᱲ ᱞᱮᱠᱟ ᱜᱮᱞᱤᱧ ᱢᱮᱱᱟ᱾ ᱤᱧ ᱫᱩᱧ ᱠᱩᱥᱤᱭᱟᱜᱼᱟ ᱤᱧᱟᱜ ᱡᱟᱱᱟᱢ ᱚᱞ, ᱮ ᱫᱩᱞᱟᱹᱲ ᱡᱚᱱᱚᱱᱤ, ᱡᱟᱱᱟᱢ ᱫᱤᱥᱚᱢ ᱦᱚᱲ ᱫᱚ ᱪᱮᱦᱚᱲ ᱵᱮᱦᱚᱲ᱾ ᱤᱧ ᱫᱩᱧ ᱠᱩᱥᱤᱭᱟᱜᱼᱟ ᱤᱧᱟᱜ ᱡᱟᱱᱟᱢ ᱚᱞ, ᱮ ᱫᱩᱞᱟᱹᱲ ᱡᱚᱱᱚᱱᱤ, ᱡᱟᱱᱟᱢ ᱨᱚᱲ ᱛᱮ ᱥᱮᱨᱮᱧ ᱧᱚᱦᱚᱲ ᱧᱚᱦᱚᱲ᱾ ᱴᱷᱤᱠ ᱜᱮᱭᱟ, ᱤᱱᱟᱹᱜ ᱜᱮᱞᱤᱧ ᱢᱮᱱᱟ, ᱤᱱᱟᱹᱜ ᱨᱮᱜᱮ ᱞᱤᱧ ᱠᱮᱪᱮᱫᱮᱜᱼᱟ᱾ ᱵᱚᱭᱦᱟ, ᱚᱞ ᱪᱤᱠᱤ ᱪᱮᱫᱚᱜ ᱯᱮ᱾ ᱚᱞ ᱪᱤᱠᱤ, ᱚᱞ ᱪᱤᱠᱤ ᱪᱮᱫᱚᱜ ᱯᱮ, ᱚᱞ ᱪᱤᱠᱤ᱾ ᱚᱞ ᱪᱤᱠᱤ ᱪᱮᱫᱚᱜ ᱯᱮ, ᱚᱞ ᱪᱤᱠᱤ᱾ ᱪᱮᱫᱚᱜ ᱜᱮᱭᱟᱞᱮ ᱵᱚᱭᱦᱟ᱾ ᱚᱞ ᱪᱤᱠᱤ ᱪᱮᱫᱚᱜ ᱯᱮ᱾ ᱪᱮᱫᱚᱜ ᱟᱞᱮ᱾ ᱠᱮ ᱠᱟᱠᱩ ᱪᱤᱱᱦᱤᱪᱤ, ᱠᱮ ᱠᱟᱠᱩ ᱪᱤᱱᱦᱤᱪᱤ᱾ ᱚᱞ ᱪᱤᱠᱤ ᱪᱮᱫᱚᱜ ᱯᱮ, ᱚᱞ ᱪᱤᱠᱤ᱾ ᱵᱤᱴᱤ, ᱚᱞ ᱪᱤᱠᱤ ᱪᱮᱫᱚᱜ ᱯᱮ, ᱚᱞ ᱪᱤᱠᱤ᱾ ᱚᱞ ᱪᱤᱠᱤ ᱪᱮᱫᱚᱜ ᱯᱮ᱾ ᱚᱞ ᱪᱤᱠᱤ ᱫᱚ ᱪᱮᱫ ᱜᱮ? ᱦᱚᱸ, ᱚᱞ ᱪᱤᱠᱤ ᱪᱮᱫᱚᱜ ᱯᱮ᱾ ᱚᱞ ᱪᱤᱠᱤ ᱪᱮᱫᱚᱜ ᱯᱮ, ᱚᱞ ᱪᱤᱠᱤ᱾ ᱱᱚᱣᱟ ᱨᱮ ᱱᱚᱣᱟ ᱡᱚᱛᱚ ᱢᱮᱱᱟᱜᱼᱟ᱾ ᱚᱨᱮ ᱩᱲᱤᱭᱟᱹ ᱛᱮ, ᱦᱤᱱᱫᱤ ᱛᱮ, ᱥᱟᱱᱛᱟᱲ ᱛᱮ᱾ ᱱᱚᱣᱟ 4 ᱛᱮᱧ ᱚᱞ ᱟᱠᱟᱫ ᱱᱚᱣᱟ ᱫᱚ᱾ ᱦᱚᱸ, ᱦᱚᱸ᱾ 95 ᱨᱮ ᱯᱷᱳᱨᱛᱷ ᱠᱞᱟᱥ᱾ ᱚᱞ ᱪᱤᱠᱤ ᱵᱟᱹᱵᱩ ᱪᱮᱫᱚᱜ ᱢᱟ᱾ ᱚᱞ ᱪᱤᱠᱤ, ᱚᱞ ᱪᱤᱠᱤ, ᱚᱞ ᱪᱤᱠᱤ ᱪᱮᱫᱚᱜ ᱯᱮ᱾ ᱦᱟᱯᱮ ᱱᱟᱥᱮᱱᱟᱜ, ᱦᱳᱭ ᱪᱮ, ᱱᱚᱰᱮ ᱠᱟᱹᱡ ᱨᱮᱰᱮᱫ ᱧᱚᱜ ᱟᱠᱟᱱᱟ᱾ ᱚᱞ ᱪᱤᱠᱤ ᱪᱮᱫᱚᱜ ᱯᱮ᱾ ᱥᱟᱱᱟᱢ ᱠᱚᱜᱮ ᱵᱚ ᱪᱮᱫᱚᱜᱼᱟ ᱚᱞ ᱪᱤᱠᱤ᱾ ᱚᱞ ᱪᱤᱠᱤ ᱵᱚ ᱪᱮᱫᱚᱜᱼᱟ᱾ ᱚᱞ ᱪᱤᱠᱤ ᱵᱚ ᱪᱮᱫᱚᱜᱼᱟ, ᱚᱞ ᱪᱤᱠᱤ, ᱚᱞ ᱪᱤᱠᱤ᱾ ᱵᱤᱴᱤ, ᱚᱞ ᱪᱤᱠᱤ ᱪᱮᱫᱚᱜ ᱯᱮ᱾ ᱵᱤᱴᱤ, ᱚᱞ ᱪᱤᱠᱤ ᱪᱮᱫᱚᱜ ᱯᱮ, ᱚᱞ ᱪᱤᱠᱤ᱾ ᱦᱟᱯᱮ, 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 ᱚᱞ ᱪᱤᱠᱤ ᱪᱮᱫᱚᱜ ᱯᱮ, ᱤᱫᱤ ᱛᱚᱨᱟᱭ ᱯᱮ᱾ ᱟᱨ ᱵᱟᱲᱟᱭ ᱠᱷᱟᱱ ᱯᱮ ᱱᱟᱯᱟᱭ ᱜᱮ, ᱟᱨ ᱵᱟᱯᱮ ᱵᱟᱲᱟᱭ ᱠᱷᱟᱱ ᱪᱮᱫᱚᱜ ᱯᱮ ᱛᱟᱵᱚ᱾ ᱦᱮᱞᱟ᱾ ᱚᱞ ᱪᱤᱠᱤ ᱪᱮᱫᱚᱜ ᱯᱮ, ᱚᱞ ᱪᱤᱠᱤ᱾ ᱦᱳᱭ, ᱦᱟᱯᱮ ᱜᱚ, ᱦᱟᱯᱮ ᱜᱚ, ᱟᱞᱚᱵᱤᱱ ᱦᱚᱨᱚᱵᱚᱨᱚᱜᱼᱟ᱾ ᱯᱮᱲᱟ ᱢᱟᱹᱭ, ᱚᱞ ᱪᱤᱠᱤ ᱪᱮᱫᱚᱜ ᱵᱤᱱ᱾ ᱦᱚᱸ, ᱟᱹᱰᱤ ᱱᱟᱯᱟᱭ᱾ ᱢᱟ, ᱚᱞ ᱪᱤᱠᱤ ᱱᱟᱭ ᱵᱤᱴᱤ ᱛᱟᱠᱚ, ᱢᱟᱹᱭ ᱛᱟᱠᱚ, ᱚᱞ ᱪᱤᱠᱤ, ᱚᱞ ᱪᱤᱠᱤ ᱪᱮᱫᱚᱜ ᱯᱮ᱾ ᱦᱳᱭ, ᱟᱞᱮ ᱢᱟᱹᱭ ᱛᱟᱠᱚ ᱱᱟᱭ ᱚᱞ ᱪᱤᱠᱤ ᱪᱮᱫᱚᱜ ᱯᱮ᱾ ᱦᱮᱸ? ᱵᱟᱯᱮ ᱪᱮᱫᱚᱜᱼᱟ? ᱪᱮᱫᱚᱜ ᱟᱞᱮ, ᱵᱟᱞᱮ ᱨᱩᱣᱟᱹᱲ ᱠᱷᱟᱱ ᱫᱚ ᱚᱸᱰᱮ ᱚᱠᱟ ᱞᱮ ᱛᱟᱦᱮᱱᱟ? ᱮ ᱵᱟᱵᱟ, ᱢᱳᱵᱟᱭᱤᱞ ᱯᱟᱹᱪᱷᱞᱟᱹ ᱨᱮ ᱫᱚᱦᱚ ᱠᱟᱜ ᱯᱮ᱾ ᱟᱪᱪᱷᱟ, ᱫᱟᱹᱭ ᱠᱚ, ᱫᱟᱫᱟ ᱠᱚ, ᱱᱚᱜᱼᱚᱭ ᱚᱞ ᱪᱤᱠᱤ ᱛᱟᱵᱚ ᱚᱠᱚᱭ ᱠᱚ ᱡᱩᱫᱤ ᱵᱟᱝ ᱯᱮ ᱪᱮᱫ ᱟᱠᱟᱱᱟ, ᱚᱞ ᱪᱤᱠᱤ ᱵᱚ ᱪᱮᱫᱚᱜᱼᱟ᱾ ᱢᱟᱱᱮ ᱯᱩᱱᱭᱟᱹ ᱞᱮᱝᱜᱩᱭᱮᱡᱽ ᱛᱮ ᱢᱮᱱᱟᱜᱼᱟ, ᱦᱮᱞᱟ, ᱡᱚᱛᱚ ᱦᱚᱲ ᱚᱞ ᱪᱤᱠᱤ ᱱᱚᱣᱟ ᱫᱚ ᱪᱮᱫᱚᱜ ᱵᱟᱠᱷᱨᱟ ᱯᱩᱱᱭᱟᱹ ᱪᱤᱠᱤ ᱛᱮ ᱢᱮᱱᱟᱜᱼᱟ᱾ ᱟᱵᱚᱣᱟᱜ ᱥᱟᱱᱛᱟᱲᱟᱜ, ᱩᱲᱤᱭᱟᱹ, ᱦᱤᱱᱫᱤ, ᱤᱝᱞᱤᱥ, ᱵᱟᱝᱞᱟ᱾ ᱦᱚᱸ, ᱟᱹᱰᱤ ᱱᱟᱯᱟᱭ ᱜᱮ᱾ ᱦᱚᱸ᱾ ᱦᱚᱸ, ᱦᱚᱸ᱾ ᱫᱟᱹᱭ ᱠᱚ, ᱫᱟᱫᱟ ᱠᱚ, ᱱᱚᱣᱟ ᱚᱞ ᱪᱤᱠᱤ ᱛᱟᱵᱚ ᱡᱚᱛᱚ ᱜᱮᱵᱚ ᱪᱮᱫᱚᱜᱼᱟ᱾ ᱵᱤᱴᱤ, ᱚᱞ ᱪᱤᱠᱤ ᱱᱚᱣᱟ ᱫᱚ ᱪᱮᱫᱚᱜ ᱵᱟᱠᱷᱨᱟ ᱯᱩᱱᱭᱟᱹ ᱞᱮᱝᱜᱩᱭᱮᱡᱽ ᱛᱮ ᱢᱮᱱᱟᱜᱼᱟ᱾ ᱱᱚᱣᱟ ᱫᱚ ᱚᱞ ᱪᱤᱠᱤ ᱪᱮᱫᱚᱜ ᱵᱟᱠᱷᱨᱟ ᱤᱧ ᱦᱟᱹᱴᱤᱧᱮᱜᱼᱟ᱾ ᱚᱠᱚᱭ ᱠᱚ ᱡᱩᱫᱤ ᱵᱟᱝ ᱵᱚ ᱵᱟᱲᱟᱭᱟ, ᱫᱤᱠᱩ, ᱩᱲᱤᱭᱟᱹ, ᱦᱤᱱᱫᱤ, ᱵᱟᱝᱞᱟ᱾ ᱦᱳᱭ, ᱡᱚᱛᱚᱣᱟᱜ ᱢᱮᱱᱟᱜᱼᱟ ᱵᱟᱹᱵᱩ, ᱱᱮ ᱤᱫᱤ ᱛᱚᱨᱟᱭ ᱢᱮ ᱵᱟᱹᱵᱩ᱾ ᱱᱚᱣᱟ ᱪᱮᱫᱚᱜ ᱢᱮ, ᱦᱳᱭ ᱪᱮ? ᱚᱞ ᱪᱤᱠᱤ ଆମ ସାନ୍ତାଳୀ ଲାଙ୍ଗୁଏଜ। ହଁ, ଅଛି, ଦି ଅଛି। ଏଇଟା ଯାହା ପୁରା ସେମ୍ ଅଛି, ହେଲା। ᱵᱤᱴᱤ, ᱱᱚᱜᱼᱚᱭ ᱚᱞ ᱪᱤᱠᱤ ᱱᱚᱣᱟ ᱪᱮᱫᱚᱜ ᱞᱟᱹᱜᱤᱫ ᱱᱚᱣᱟ ᱫᱚᱧ ᱦᱟᱹᱴᱤᱧᱮᱜᱼᱟ, ᱱᱮ ᱥᱟᱵ ᱢᱮ᱾ ᱵᱤᱴᱤ, ᱱᱚᱣᱟ ᱤᱫᱤ ᱛᱚᱨᱟᱭ ᱯᱮ ᱛᱟᱵᱚ᱾ ᱱᱚᱣᱟ ᱫᱚ ᱚᱞ ᱪᱤᱠᱤ ᱪᱮᱫᱚᱜ ᱵᱟᱠᱷᱨᱟ ᱯᱮ, ᱟᱯᱮ ᱦᱟᱹᱴᱤᱧ ᱟᱞᱚ ᱯᱮ ᱦᱚᱨᱚᱵᱚᱨᱚᱜᱼᱟ᱾ ᱱᱚᱣᱟ ᱫᱚ ᱚᱞ ᱪᱤᱠᱤ ᱡᱚᱛᱚ ᱦᱚᱲ ᱵᱚ ᱪᱮᱫᱚᱜᱼᱟ, ᱚᱱᱟ ᱠᱷᱟᱹᱛᱤᱨ ᱱᱚᱣᱟ ᱫᱚᱞᱮ ᱦᱟᱹᱴᱤᱧᱮᱜᱼᱟ, ᱦᱮᱞᱟ᱾ ᱦᱚᱸ, ᱦᱳᱭ, ᱜᱮᱞᱮ ᱵᱤᱞᱤᱭᱟ, ᱚᱱᱟ ᱠᱷᱟᱹᱛᱤᱨ ᱡᱚᱛᱚ ᱦᱚᱲ ᱵᱚ ᱚᱞᱚᱜᱼᱟ, ᱡᱚᱛᱚ ᱦᱚᱲ ᱛᱮᱵᱚ ᱪᱮᱫᱚᱜᱼᱟ᱾ ᱫᱟᱹᱭ ᱛᱮᱠᱚ, ᱱᱟᱛᱮ ᱟᱸᱡᱚᱢ ᱯᱮ, ᱤᱧᱟᱹᱜ ᱪᱤᱴᱷᱤ ᱥᱟᱠᱟᱢ ᱤᱫᱤ ᱛᱚᱨᱟᱭ ᱯᱮ᱾ ᱱᱚᱣᱟ ᱫᱚ ᱚᱞ ᱪᱤᱠᱤ ᱪᱤᱴᱷᱤ ᱥᱟᱠᱟᱢ ᱠᱟᱱᱟ, ᱚᱞ ᱪᱤᱠᱤ ᱪᱮᱫᱚᱜ ᱞᱟᱹᱜᱤᱫ ᱤᱧ ᱦᱟᱹᱴᱤᱧᱮᱜᱼᱟ, ᱦᱮᱞᱟ᱾ ᱟᱨ ᱚᱲᱟᱜ ᱨᱮ ᱚᱠᱚᱭ ᱢᱟᱹᱭ ᱠᱚ, ᱵᱟᱹᱵᱩ ᱠᱚ, ᱜᱤᱫᱽᱨᱟᱹ ᱠᱚ ᱢᱮᱱᱟᱜ ᱠᱚᱣᱟ, ᱡᱚᱛᱚ ᱦᱚᱲ ᱛᱮ ᱚᱞ ᱪᱤᱠᱤ ᱵᱚ ᱪᱮᱫᱚᱜᱼᱟ ᱟᱨ ᱜᱮᱞᱮ ᱵᱤᱞᱤᱭᱟᱵᱚ᱾ ᱵᱤᱴᱤ ᱛᱮᱠᱚ, ᱱᱚᱣᱟ ᱪᱤᱴᱷᱤ ᱥᱟᱠᱟᱢ ᱛᱤᱧ ᱤᱫᱤ ᱛᱚᱨᱟᱭ ᱯᱮ᱾ ᱱᱚᱣᱟ ᱫᱚ ᱚᱞ ᱪᱤᱠᱤ ᱪᱮᱫᱚᱜ ᱵᱟᱠᱷᱨᱟᱧ ᱦᱟᱹᱴᱤᱧᱮᱜᱼᱟ᱾ ᱯᱷᱨᱤ ᱜᱮᱭᱟ, ᱪᱮᱫ ᱠᱚᱥᱴ ᱪᱮᱫ ᱦᱚᱸ ᱵᱟᱭ ᱯᱟᱲᱟᱜ ᱠᱟᱱᱟ᱾ ᱱᱚᱜᱼᱚᱭ ᱥᱟᱵ ᱯᱮ, ᱱᱟ ᱱᱟ ᱵᱤᱴᱤ ᱟᱞᱚᱢ ᱦᱚᱨᱚᱵᱚᱨᱚᱜᱼᱟ, ᱱᱚᱜᱼᱚᱭ ᱚᱞᱪᱤᱠᱤ ᱯᱩᱱᱭᱟᱹ ᱞᱮᱝᱜᱩᱭᱮᱡᱽ ᱛᱮ ᱢᱮᱱᱟᱜᱼᱟ, ᱯᱩᱱᱭᱟᱹ ᱞᱮᱝᱜᱩᱭᱮᱡᱽ ᱛᱮ ᱢᱮᱱᱟᱜᱼᱟ, ᱟᱨᱟᱢ ᱛᱮ ᱪᱮᱫᱚᱜ ᱯᱮ ᱵᱟᱹᱵᱩ, ᱱᱚᱣᱟ ᱚᱞᱪᱤᱠᱤ᱾ ᱦᱚᱸ᱾ ᱫᱟᱹᱭ ᱛᱟᱠᱚ, ᱱᱚᱣᱟ ᱚᱞᱪᱤᱠᱤ ᱪᱮᱫᱚᱜ ᱵᱟᱠᱷᱨᱟ ᱱᱚᱣᱟ ᱫᱚ ᱱᱟᱜ ᱤᱧ ᱦᱟᱹᱴᱤᱧᱮᱜᱼᱟ᱾ ᱟᱨ ᱡᱚᱛᱚ ᱦᱚᱲ ᱜᱮᱵᱚ ᱪᱮᱫᱚᱜᱼᱟ, ᱱᱮ ᱥᱟᱵ ᱠᱟᱜ ᱵᱤᱱ᱾ ᱚᱠᱚᱭ ᱠᱚ ᱡᱩᱫᱤ ᱵᱟᱝ ᱵᱚ ᱵᱟᱲᱟᱭᱟ, ᱟᱹᱵᱤᱱ ᱵᱤᱱ ᱤᱫᱤᱭᱟ? ᱦᱚᱸ, ᱪᱮᱫᱚᱜ ᱵᱤᱱ, ᱯᱩᱱᱭᱟᱹ ᱞᱮᱝᱜᱩᱭᱮᱡᱽ ᱛᱮ ᱢᱮᱱᱟᱜᱼᱟ᱾